ᱟᱥᱟᱭᱮᱫᱟᱹᱧ ᱤᱧᱟᱹᱜ ᱡᱟᱦᱟᱸ ᱢᱟᱨᱮ ᱵᱷᱤᱰᱤᱭᱳ ᱠᱚ ᱛᱟᱦᱮᱸ ᱠᱟᱱᱟ, ᱚᱱᱟ ᱠᱚᱵᱚ ᱧᱮᱞᱮᱫ ᱜᱮᱭᱟ᱾ ᱟᱨ ᱡᱩᱫᱤ ᱵᱚ ᱧᱮᱞ ᱟᱠᱟᱫ ᱠᱷᱟᱱ, ᱮᱱᱠᱷᱟᱱ ᱱᱚᱣᱟ ᱞᱟᱭᱤᱱ ᱨᱮᱱᱟᱜ ᱢᱤᱱᱤᱝ ᱫᱚ ᱟᱹᱰᱤ ᱤᱡᱤᱞᱤ ᱵᱚᱱ ᱵᱩᱡᱷᱟᱹᱣ ᱫᱟᱲᱮᱭᱟᱜᱼᱟ᱾ ᱪᱮᱫ ᱤᱧ ᱚᱞ ᱟᱠᱟᱫᱼᱟ? All homonyms are homographs, but all homographs are not homonym. ᱢᱮᱱᱠᱷᱟᱱ ᱵᱟᱨ ᱨᱚᱠᱚᱢᱟᱜ ᱴᱚᱯᱤᱠ ᱠᱟᱱᱟ᱾ ᱳᱠᱮ, ᱵᱟᱨ ᱨᱚᱠᱚᱢᱟᱜ ᱪᱮᱯᱴᱟᱨ ᱠᱟᱱᱟ, ᱢᱤᱫᱴᱟᱝ ᱫᱚ ᱦᱳᱢᱳᱱᱤᱢ ᱟᱨ ᱢᱤᱫᱴᱟᱝ ᱫᱚ ᱦᱳᱢᱳᱜᱨᱟᱯᱷ᱾ ᱡᱟᱦᱟᱸᱭ ᱦᱳᱢᱳᱱᱤᱢ ᱵᱚᱱ ᱯᱟᱲᱦᱟᱣ ᱟᱠᱟᱫ, ᱩᱱᱠᱩ ᱫᱚᱵᱚᱱ ᱧᱮᱞ ᱟᱠᱟᱫ ᱜᱮᱭᱟ, ᱱᱚᱣᱟ ᱣᱟᱨᱰᱥ ᱠᱚᱦᱚᱸ ᱚᱱᱟ ᱮᱠᱡᱟᱢᱯᱮᱞ ᱨᱮᱫᱚ ᱛᱟᱦᱮᱸ ᱠᱟᱱ ᱜᱮᱭᱟ᱾ ᱡᱮ ᱣᱟᱨᱰ ᱵᱮᱝᱠ, ᱵᱮᱝᱠ ᱫᱚ ᱵᱟᱨ ᱨᱚᱠᱚᱢᱟᱜ ᱦᱩᱭ ᱫᱟᱲᱮᱭᱟᱜᱼᱟ, ᱥᱯᱮᱞᱤᱝ ᱫᱚ ᱥᱮᱢ ᱛᱟᱦᱮᱸ ᱠᱟᱱᱟ ᱟᱨ ᱚᱱᱟ ᱨᱮᱱᱟᱜ ᱯᱨᱚᱱᱟᱣᱩᱱᱥᱤᱭᱮᱥᱚᱱ ᱚᱱᱟ ᱦᱚᱸ ᱥᱮᱢ ᱜᱮ ᱛᱟᱦᱮᱸ ᱠᱟᱱᱟ, ᱢᱮᱱᱠᱷᱟᱱ ᱚᱱᱟ ᱨᱮᱱᱟᱜ ᱡᱟᱦᱟᱸ ᱢᱟᱱᱮ ᱛᱟᱦᱮᱸ ᱠᱟᱱᱟ, ᱵᱷᱤᱱᱟᱹ ᱵᱷᱤᱱᱟᱹ ᱛᱟᱦᱮᱸ ᱠᱟᱱᱟ᱾ ᱢᱤᱫᱴᱟᱝ ᱵᱮᱝᱠ ᱫᱚ ᱴᱟᱠᱟ ᱠᱟᱹᱣᱰᱤ ᱫᱚᱦᱚ ᱨᱮᱱᱟᱜ ᱢᱤᱫᱴᱟᱝ ᱡᱟᱭᱜᱟ, ᱟᱨ ᱢᱤᱫᱴᱟᱝ ᱵᱮᱝᱠ ᱫᱚ ᱦᱩᱭᱩᱜ ᱠᱟᱱᱟ ᱡᱟᱦᱟᱸ ᱜᱟᱰᱟ ᱨᱮᱱᱟᱜ ᱫᱷᱟᱨ ᱠᱚ ᱠᱟᱱᱟ, ᱚᱱᱟ ᱠᱚ ᱵᱮᱝᱠ ᱠᱚ ᱢᱮᱱᱫᱟ᱾ ᱞᱮᱴᱟᱨ ᱦᱚᱸ ᱚᱱᱠᱟᱱᱟᱜ ᱜᱮ ᱠᱟᱱᱟ᱾ ᱛᱚ ᱱᱚᱣᱟ ᱫᱚ ᱦᱩᱭᱱᱟ, ᱡᱮᱦᱮᱛᱩ ᱥᱟᱣᱩᱱᱰ ᱥᱮᱢ ᱜᱮ ᱛᱟᱦᱮᱸ ᱠᱟᱱᱟ, ᱥᱯᱮᱞᱤᱝ ᱥᱮᱢ ᱜᱮ ᱛᱟᱦᱮᱸ ᱠᱟᱱᱟ, ᱢᱤᱱᱤᱝ ᱨᱮᱜᱮ ᱟᱞᱟᱜᱚᱜ ᱠᱟᱱ ᱛᱟᱦᱮᱱᱟ, ᱚᱱᱟ ᱠᱷᱟᱱ ᱫᱚ ᱱᱚᱣᱟ ᱫᱚ ᱦᱩᱭᱱᱟ ᱦᱳᱢᱳᱱᱤᱢ᱾ ᱵᱟᱴ ᱛᱮᱦᱮᱧ ᱡᱟᱦᱟᱸ ᱪᱮᱯᱴᱟᱨ ᱵᱚᱱ ᱠᱚᱨᱟᱣ ᱮᱫᱟ, ᱛᱮᱦᱮᱧ ᱫᱚ ᱦᱩᱭᱩᱜ ᱠᱟᱱᱟ ᱦᱳᱢᱳᱜᱨᱟᱯᱷᱥ᱾ ᱱᱚᱣᱟ ᱦᱳᱢᱳᱜᱨᱟᱯᱷᱥ ᱫᱚ ᱚᱱᱟ ᱦᱳᱢᱳᱱᱤᱢ ᱠᱷᱚᱱ ᱚᱠᱟ ᱡᱟᱭᱜᱟ ᱨᱮ ᱟᱞᱟᱜᱽ ᱦᱩᱭᱱᱟ ᱥᱮ ᱡᱩᱫᱟᱹ ᱦᱩᱭᱱᱟ, ᱵᱷᱤᱱᱟᱹ ᱠᱟᱱᱟ? ᱥᱮᱢ ᱡᱤᱱᱤᱥ ᱜᱮ ᱠᱟᱱᱟ, ᱥᱩᱫᱷᱩ ᱢᱤᱫᱴᱟᱝ ᱮᱠᱷᱮᱱ ᱥᱩᱢᱩᱝ ᱢᱤᱫᱴᱟᱝ ᱜᱮ ᱦᱩᱰᱤᱧ ᱦᱩᱰᱤᱧ ᱢᱤᱫᱴᱟᱝ ᱰᱤᱯᱷᱟᱨᱮᱱᱥ ᱠᱟᱱᱟ᱾ ᱚᱱᱟ ᱰᱤᱯᱷᱟᱨᱮᱱᱥ ᱫᱚ ᱦᱩᱭᱩᱜ ᱠᱟᱱᱟ ᱯᱨᱚᱱᱟᱣᱩᱱᱥᱤᱭᱮᱥᱚᱱ ᱨᱮᱱᱟᱜ᱾ ᱱᱚᱣᱟ ᱯᱨᱚᱱᱟᱣᱩᱱᱥᱤᱭᱮᱥᱚᱱ ᱫᱚ ᱦᱚᱸᱜᱼᱚ ᱱᱚᱰᱮ ᱧᱮᱞ ᱯᱮ, ᱠᱨᱟᱭᱴᱮᱨᱤᱭᱟ, ᱦᱳᱢᱳᱜᱨᱟᱯᱷᱥ ᱦᱩᱭ ᱞᱟᱹᱜᱤᱫ ᱡᱟᱦᱟᱸ ᱡᱟᱦᱟᱸ ᱠᱨᱟᱭᱴᱮᱨᱤᱭᱟ ᱞᱟᱜᱟᱜ ᱠᱟᱱᱟ, ᱚᱱᱟ ᱫᱚ ᱦᱩᱭᱩᱜ ᱠᱟᱱᱟ ᱱᱚᱣᱟ ᱠᱚ᱾ ᱥᱯᱮᱞᱤᱝ ᱥᱮᱢ, ᱡᱮᱨᱚᱠᱚᱢ ᱦᱳᱢᱳᱱᱤᱢᱥ ᱨᱮᱱᱟᱜ ᱛᱟᱦᱮᱸ ᱠᱟᱱᱟ, ᱢᱤᱱᱤᱝ ᱰᱤᱯᱷᱟᱨᱮᱱᱴ, ᱚᱱᱟ ᱦᱚᱸ ᱦᱳᱢᱳᱱᱤᱢ ᱨᱮᱱᱟᱜ ᱜᱮ ᱛᱟᱦᱮᱸ ᱠᱟᱱᱟ, ᱮᱠᱡᱮᱠᱴᱞᱤ ᱚᱱᱟ ᱫᱷᱟᱹᱵᱤᱡ ᱫᱚ ᱥᱮᱢ ᱜᱮ ᱛᱟᱦᱮᱸ ᱠᱟᱱᱟ, ᱵᱟᱴ ᱦᱚᱸᱜᱼᱚ ᱱᱚᱰᱮ ᱯᱨᱚᱱᱟᱣᱩᱱᱥᱤᱭᱮᱥᱚᱱ ᱨᱮ ᱢᱮ ᱵᱤ ᱰᱤᱯᱷᱟᱨᱮᱱᱴ, ᱥᱮᱢ ᱦᱚᱸ ᱦᱩᱭ ᱫᱟᱲᱮᱭᱟᱜᱼᱟ᱾ ᱡᱩᱫᱤ ᱥᱮᱢ ᱦᱩᱭᱱᱟ, ᱚᱱᱟ ᱫᱚ ᱪᱟᱞᱟᱣᱮᱱᱟ ᱦᱳᱢᱳᱱᱤᱢ ᱠᱮᱴᱟᱜᱚᱨᱤ ᱨᱮ, ᱮᱱᱰ ᱰᱤᱯᱷᱟᱨᱮᱱᱴ ᱡᱟᱦᱟᱸ ᱨᱮᱜᱮ ᱦᱩᱭᱱᱟ, ᱚᱱᱟ ᱫᱚ ᱪᱟᱞᱟᱣᱮᱱᱟ ᱮᱠᱡᱮᱠᱴᱞᱤ ᱦᱳᱢᱳᱜᱨᱟᱯᱷ ᱨᱮᱱᱟᱜ ᱴᱚᱯᱤᱠ ᱵᱷᱤᱛᱤᱨ ᱨᱮ᱾ ᱤᱱᱟᱹ ᱠᱷᱟᱹᱛᱤᱨ ᱜᱮ ᱢᱮᱱ ᱦᱩᱭᱱᱟ, ᱦᱳᱢᱳᱜᱨᱟᱯᱷ ᱫᱚ ᱦᱳᱢᱳᱱᱤᱢ ᱦᱩᱭ ᱫᱟᱲᱮᱭᱟᱜᱼᱟ, ᱵᱟᱴ ᱦᱳᱢᱳᱱᱤᱢ ᱫᱚ ᱦᱳᱢᱳᱜᱨᱟᱯᱷ ᱵᱟᱝ ᱦᱩᱭ ᱫᱟᱲᱮᱭᱟᱜᱼᱟ᱾ ᱱᱚᱣᱟ ᱠᱟᱛᱷᱟ ᱜᱮ ᱱᱚᱰᱮ ᱚᱞ ᱟᱠᱟᱱᱟ᱾ ᱪᱚᱞᱚ ᱛᱟᱦᱞᱮ ᱱᱚᱣᱟ ᱯᱩᱨᱟᱹᱯᱩᱨᱤ ᱴᱚᱯᱤᱠ ᱜᱮ, ᱱᱚᱣᱟ ᱡᱟᱦᱟᱸ ᱪᱮᱯᱴᱟᱨ ᱦᱩᱭᱱᱟ, ᱚᱱᱟ ᱜᱮ ᱠᱤᱪᱷᱩ ᱜᱟᱱ ᱫᱟᱹᱭᱠᱟᱹ ᱞᱮᱠᱟᱛᱮ ᱵᱚᱱ ᱵᱩᱡᱷᱟᱹᱣ ᱞᱮᱜᱮ᱾ ᱱᱚᱰᱮ ᱯᱷᱳᱱᱮᱴᱤᱠ ᱥᱤᱢᱵᱚᱞ ᱚᱞ ᱟᱠᱟᱫᱼᱟ, ᱡᱟᱦᱟᱸᱛᱮ ᱚᱱᱟ ᱨᱮᱱᱟᱜ ᱥᱯᱮᱞᱤᱝ ᱡᱮ ᱚᱠᱟᱨᱮ ᱟᱞᱟᱜᱚᱜ ᱠᱟᱱᱟ, ᱵᱷᱤᱱᱟᱹᱜ ᱠᱟᱱᱟ, ᱚᱱᱟ ᱟᱹᱰᱤ ᱤᱡᱤᱞᱤ ᱵᱩᱡᱷᱟᱹᱜᱼᱟ᱾ ᱯᱳᱭᱞᱳ ᱨᱮᱜᱮ ᱚᱞ ᱟᱠᱟᱱᱟ BOW᱾ ᱳᱠᱮ, ᱟᱨ ᱦᱮᱸ, ᱱᱚᱣᱟ ᱢᱤᱫᱴᱮᱱ ᱠᱟᱛᱷᱟᱧ ᱞᱟᱹᱭ ᱦᱤᱲᱤᱧ ᱟᱠᱟᱫ ᱟᱹᱧ ᱡᱮ ᱱᱚᱣᱟ ᱫᱚ ᱪᱮᱫᱠᱟ ᱠᱟᱛᱮ ᱵᱩᱡᱷᱟᱹᱜᱼᱟ ᱡᱮ ᱚᱠᱟᱴᱟᱜ ᱫᱚ ᱚᱠᱟ ᱠᱟᱱᱟ? ᱴᱳᱴᱟᱞᱤ ᱠᱚᱱᱴᱮᱠᱥᱴ ᱪᱮᱛᱟᱱ ᱨᱮ᱾ ᱡᱟᱦᱟᱸ ᱪᱮᱯᱴᱟᱨ, ᱡᱟᱦᱟᱸ ᱞᱟᱭᱤᱱ, ᱡᱟᱦᱟᱸ ᱠᱟᱛᱷᱟ ᱵᱚᱱ ᱨᱚᱲ ᱮᱫᱟ, ᱚᱱᱟ ᱡᱟᱭᱜᱟ ᱨᱮᱜᱮ ᱚᱱᱟ ᱮᱠᱡᱮᱠᱴᱞᱤ ᱯᱨᱚᱱᱟᱣᱩᱱᱥᱤᱭᱮᱥᱚᱱ ᱪᱮᱫ ᱞᱮᱠᱟ ᱦᱩᱭᱩᱜᱼᱟ, ᱚᱱᱟ ᱠᱷᱟᱱ ᱜᱮ ᱚᱱᱟ, ᱢᱟᱱᱮ, ᱦᱮᱸ, ᱚᱱᱟ ᱢᱤᱱᱤᱝ ᱡᱚᱠᱷᱚᱱ ᱜᱮᱵᱚᱱ ᱪᱮᱥᱴᱟᱭᱟ ᱪᱮᱫ ᱞᱟᱹᱭ ᱥᱟᱱᱟᱭᱮᱫ ᱵᱚᱱᱟ, ᱚᱱᱠᱟᱱᱟᱜ ᱣᱟᱨᱰ ᱜᱮ ᱩᱪᱪᱟᱨᱚᱱ ᱟᱵᱚᱱ, ᱯᱨᱚᱱᱟᱣᱩᱱᱥᱤᱭᱮᱥᱚᱱ ᱟᱵᱚᱱ, ᱮᱱᱠᱷᱟᱱ ᱜᱮ ᱚᱱᱟ ᱨᱮᱱᱟᱜ ᱢᱤᱱᱤᱝ ᱦᱚᱸ ᱠᱞᱤᱭᱟᱨᱞᱤ ᱵᱩᱡᱷᱟᱹᱜᱼᱟ᱾ ᱦᱚᱸ, ᱱᱚᱰᱮ ᱜᱮ ᱧᱮᱞ ᱯᱮ, ᱢᱤᱫᱴᱟᱝ ᱫᱚ ᱦᱩᱭᱩᱜ ᱠᱟᱱᱟ BOW ᱨᱮᱱᱟᱜ ᱯᱷᱳᱱᱮᱴᱤᱠ ᱥᱤᱢᱵᱚᱞ ᱫᱚ ᱦᱩᱭᱩᱜ ᱠᱟᱱᱟ BO, ᱟᱨ ᱦᱚᱸ ᱱᱚᱰᱮ ᱱᱚᱣᱟᱴᱟᱜ ᱥᱤᱢᱵᱚᱞ, ᱟᱨ ᱦᱚᱸ ᱱᱚᱰᱮ ᱦᱚᱸ, ᱱᱚᱰᱮ ᱫᱚ ᱚᱞ ᱠᱟᱱᱟ BA᱾ ᱢᱤᱫᱴᱟᱝ ᱫᱚ ᱦᱩᱭᱩᱜ ᱠᱟᱱᱟ ᱵᱳ ᱟᱨ ᱢᱤᱫᱴᱟᱝ ᱫᱚ ᱦᱩᱭᱩᱜ ᱠᱟᱱᱟ ᱵᱟᱣ᱾ ᱵᱳ ᱮᱱᱰ ᱵᱟᱣ᱾ ᱵᱟᱣ ᱢᱮᱱ ᱫᱚ ᱦᱩᱭᱩᱜ ᱠᱟᱱᱟ ᱦᱚᱸᱜᱼᱚ ᱱᱚᱝᱠᱟ ᱠᱟᱛᱮ ᱡᱚᱠᱷᱚᱱ ᱡᱟᱦᱟᱸᱭ ᱥᱟᱢᱟᱝ ᱨᱮᱢ ᱤᱭᱟᱹᱭᱮᱫᱟ, ᱵᱮᱱᱰᱤᱝᱚᱜ ᱠᱟᱱᱟᱢ, ᱠᱩᱴᱵᱩᱨᱚᱜ ᱠᱟᱱᱟᱢ, ᱩᱱᱠᱷᱟᱱ ᱫᱚ ᱚᱱᱟ ᱫᱚᱠᱚ ᱢᱮᱱ ᱫᱟᱠᱚ bow. Please bow to the elders. ᱟᱢ ᱠᱷᱚᱱ ᱡᱟᱦᱟᱸᱭ ᱡᱟᱦᱟᱸᱭ ᱥᱮᱬᱟ ᱦᱚᱲ ᱠᱚ ᱢᱮᱱᱟᱜ ᱠᱚᱣᱟ, ᱢᱟᱨᱟᱝ ᱦᱚᱲ ᱠᱚ ᱢᱮᱱᱟᱜ ᱠᱚᱣᱟ, ᱩᱱᱠᱩ ᱥᱟᱢᱟᱝ ᱨᱮ ᱯᱞᱤᱡᱽ ᱵᱟᱣ ᱢᱮ᱾ ᱵᱟᱣ ᱢᱮ ᱢᱟᱱᱮ ᱫᱚ ᱦᱩᱭᱩᱜ ᱠᱟᱱᱟ ᱱᱚᱝᱠᱟ ᱠᱟᱛᱮ ᱵᱚᱦᱚᱜ ᱠᱩᱴᱵᱩᱨ ᱠᱟᱛᱮ ᱩᱱᱠᱩ ᱥᱟᱢᱟᱝ ᱨᱮ ᱡᱚᱦᱟᱨ ᱢᱮ, ᱵᱟᱝᱠᱷᱟᱱ ᱡᱟᱦᱟᱸ ᱠᱤᱪᱷᱩ ᱜᱮ ᱵᱮᱱᱰᱤᱝ ᱠᱟᱛᱷᱟ ᱫᱚ ᱚᱱᱟ ᱫᱚ ᱦᱩᱭᱱᱟ ᱵᱟᱣ᱾ ᱟᱨ ᱢᱤᱫᱴᱟᱝ ᱡᱟᱦᱟᱸ ᱦᱩᱭᱩᱜ ᱠᱟᱱᱟ ᱵᱳ, ᱳ ᱛᱟᱦᱮᱱᱟ, ᱳᱠᱮ, ᱳ᱾ ᱵᱳ ᱢᱟᱱᱮ ᱫᱚ ᱦᱩᱭᱩᱜ ᱠᱟᱱᱟ ᱡᱟᱦᱟᱸ ᱜᱤᱴᱤ ᱦᱩᱭ ᱫᱟᱲᱮᱭᱟᱜᱼᱟ, ᱡᱮᱢᱚᱱ ᱟᱵᱚᱣᱟᱜ ᱯᱷᱤᱛᱟᱹ ᱨᱮᱵᱚᱱ ᱜᱤᱴᱤ, ᱡᱟᱦᱟᱸ ᱛᱟᱦᱮᱱ ᱠᱟᱱᱟ, ᱚᱱᱠᱟᱱᱟᱜ ᱡᱟᱦᱟᱸ ᱯᱷᱤᱛᱟᱹ ᱨᱤᱵᱚᱱ ᱛᱮᱭᱟᱨᱚᱜ ᱠᱟᱱᱟ, ᱚᱱᱟ ᱫᱚ ᱵᱳ ᱠᱚ ᱢᱮᱱᱫᱟ᱾ ᱡᱟᱦᱟᱸ ᱜᱤᱯᱷᱴ ᱠᱚᱠᱚ ᱵᱮᱱᱟᱣ ᱮᱫᱟ ᱥᱮ ᱜᱤᱯᱷᱴ ᱪᱮᱛᱟᱱ ᱨᱮ ᱢᱤᱫᱴᱟᱝ ᱵᱟᱦᱟ ᱞᱮᱠᱟ ᱠᱚ ᱵᱮᱱᱟᱣ ᱮᱫᱟ, ᱚᱱᱟ ᱡᱤᱱᱤᱥ ᱦᱚᱸ ᱵᱳ ᱜᱮᱠᱚ ᱢᱮᱱᱫᱟ᱾ ᱱᱚᱣᱟ ᱫᱚ ᱦᱩᱭᱱᱟ ᱪᱮᱫ ᱞᱮᱠᱟ? ᱛᱟᱦᱞᱮ ᱥᱯᱮᱞᱤᱝ ᱫᱚ ᱧᱮᱞ ᱵᱚᱱ, ᱵᱟᱱᱟᱨ ᱨᱮᱱᱟᱜ ᱜᱮ ᱵᱟᱨᱭᱟ ᱡᱟᱭᱜᱟ ᱨᱮᱜᱮ BOW ᱜᱮᱵᱚᱱ ᱚᱞᱟ, ᱚᱞ ᱥᱚᱢᱚᱭ ᱫᱚ BOW ᱜᱮᱵᱚᱱ ᱚᱞᱟ, ᱟᱨ ᱢᱟᱱᱮ ᱫᱚ ᱵᱟᱨᱭᱟ ᱜᱮ ᱵᱷᱤᱱᱟᱹ ᱵᱷᱤᱱᱟᱹ ᱟᱠᱟᱱᱟ᱾ ᱟᱨ ᱥᱟᱣᱩᱱᱰ ᱦᱚᱸ ᱠᱤᱪᱷᱩ ᱠᱷᱮᱛᱨᱮ ᱨᱮ ᱚᱱᱟ ᱫᱚ ᱵᱷᱤᱱᱟᱹᱜ ᱠᱟᱱᱟ, ᱟᱨ ᱡᱩᱫᱤ ᱥᱮᱢᱚᱜ ᱠᱟᱱᱟ, ᱚᱱᱟ ᱫᱚ ᱟᱫᱚ ᱦᱳᱢᱳᱜᱨᱟᱯᱷ ᱫᱚ ᱵᱟᱝ, ᱚᱱᱟ ᱫᱚ ᱩᱱ ᱫᱚ ᱦᱳᱢᱳᱱᱤᱢ ᱞᱮᱠᱟᱛᱮ ᱞᱟᱹᱭᱚᱜ ᱠᱟᱱᱟ᱾ ᱛᱟᱦᱞᱮ ᱱᱚᱰᱮ ᱜᱮ ᱦᱩᱭᱱᱟ, ᱢᱤᱫᱴᱟᱝ ᱫᱚ not ᱥᱮ ᱨᱤᱵᱚᱱ, ᱚᱱᱟ ᱫᱚ ᱦᱩᱭᱱᱟ ᱵᱳ, ᱟᱨ ᱢᱤᱫᱴᱟᱝ ᱫᱚ ᱦᱩᱭᱩᱜ ᱠᱟᱱᱟ ᱴᱩ ᱵᱮᱱᱰ, ᱚᱱᱟ ᱫᱚ ᱦᱩᱭᱱᱟ ᱵᱟᱣ᱾ ᱟᱭ ᱦᱳᱯ ᱱᱚᱰᱮ ᱦᱳᱢᱳᱜᱨᱟᱯᱷ ᱫᱚ ᱪᱮᱫ ᱡᱤᱱᱤᱥ ᱠᱟᱱᱟ ᱠᱞᱤᱭᱟᱨ ᱦᱩᱭ ᱠᱟᱱᱟ᱾ ᱚᱱᱠᱟ ᱜᱮ ᱟᱨᱦᱚᱸ ᱱᱚᱣᱟ ᱵᱟᱨᱭᱟ ᱟᱨᱚ ᱮᱠᱡᱟᱢᱯᱮᱞ ᱢᱮᱱᱟᱜᱼᱟ, ᱡᱟᱦᱟᱸ ᱫᱚ ᱨᱮᱜᱩᱞᱟᱨ ᱜᱮᱵᱚᱱ ᱵᱮᱵᱚᱦᱟᱨ ᱮᱫᱟ᱾ ᱠᱞᱟᱥ ᱨᱮ ᱡᱚᱠᱷᱚᱱ ᱜᱤᱫᱽᱨᱟᱹ ᱠᱚᱠᱚ ᱪᱟᱞᱟᱜ ᱠᱟᱱᱟ, ᱩᱱᱠᱩ ᱫᱚ ᱡᱚᱠᱷᱚᱱ ᱮᱴᱮᱱᱰᱮᱱᱥ ᱠᱚ ᱠᱚᱨᱟᱣᱟ, ᱴᱤᱪᱟᱨ ᱯᱨᱮᱡᱮᱱᱴ ᱮᱵᱥᱮᱱᱴ ᱱᱚᱣᱟ ᱠᱚᱠᱚ ᱠᱚᱨᱟᱣᱟ, ᱛᱚ ᱟᱹᱰᱤ ᱜᱤᱫᱽᱨᱟᱹ ᱠᱚ ᱞᱟᱹᱭᱟ, "ᱦᱮᱸ, ᱯᱨᱮᱡᱮᱱᱴ, ᱯᱨᱮᱡᱮᱱᱴ, ᱯᱨᱮᱡᱮᱱᱴ", ᱵᱟᱴ ᱯᱨᱮᱡᱮᱱᱴ ᱠᱟᱛᱷᱟ ᱫᱚ ᱵᱟᱝ ᱠᱟᱱᱟ᱾ ᱩᱱ ᱥᱚᱢᱚᱭ ᱡᱚᱠᱷᱚᱱ ᱚᱱᱟ ᱚᱠᱛᱚ ᱨᱮᱢ ᱛᱟᱦᱮᱱᱟ, ᱩᱱᱠᱷᱟᱱ ᱫᱚ ᱯᱨᱤᱡᱮᱱᱴ, ᱟᱭ ᱢᱤᱫᱴᱟᱝ ᱥᱮᱱᱥ ᱛᱟᱦᱮᱱᱟ, ᱯᱨᱤᱡᱮᱱᱴ᱾ ᱞᱟᱥᱴ ᱚᱣᱟᱱ, ᱥᱯᱮᱞᱤᱝ ᱫᱚ PRESENT, ᱚᱱᱠᱟ ᱜᱮ ᱚᱞᱚᱜ ᱠᱟᱱᱟ᱾ ᱵᱟᱴ ᱩᱱ ᱚᱠᱛᱚ ᱨᱮ ᱡᱩᱫᱤ ᱚᱱᱟ ᱡᱟᱭᱜᱟ ᱨᱮ ᱢᱮᱱᱟᱢ ᱠᱷᱟᱱ, ᱡᱟᱦᱟᱸ ᱠᱟᱛᱷᱟ ᱞᱟᱹᱭᱚᱜ ᱠᱟᱱᱟ, ᱚᱱᱟ ᱫᱚᱠᱚ ᱢᱮᱱᱫᱟ present. Please focus on this I, present. ᱟᱨ ᱢᱤᱫᱴᱟᱝ ᱡᱟᱦᱟᱸ ᱯᱨᱮᱡᱮᱱᱴ, ᱡᱟᱦᱟᱸ ᱦᱩᱭᱩᱜ ᱠᱟᱱᱟ PRESENT, ᱚᱱᱟ ᱫᱚ ᱦᱩᱭᱩᱜ ᱠᱟᱱᱟ ᱡᱟᱦᱟᱸ ᱜᱤᱯᱷᱴᱥ ᱠᱚ ᱮᱢᱚᱜ ᱠᱟᱱᱟ ᱠᱚ᱾ ᱯᱨᱮᱡᱮᱱᱴ ᱤᱧ ᱟᱹᱜᱩ ᱟᱠᱟᱫᱼᱟ, ᱚᱱᱟ ᱨᱮᱫᱚ ᱯᱨᱮᱡᱮᱱᱴ ᱠᱟᱛᱷᱟ ᱜᱮ ᱵᱮᱵᱚᱦᱟᱨᱚᱜᱼᱟ᱾ ᱯᱨᱮᱡᱮᱱᱴ, ᱟᱨ ᱢᱤᱫᱴᱟᱝ ᱫᱚ ᱦᱩᱭᱱᱟ ᱯᱨᱤᱡᱮᱱᱴ᱾ ᱯᱨᱮᱡᱮᱱᱴ, ᱯᱨᱤᱡᱮᱱᱴ᱾ ᱯᱨᱮᱡᱮᱱᱴ ᱫᱚ ᱦᱩᱭᱩᱜ ᱠᱟᱱᱟ ᱜᱤᱯᱷᱴ᱾ ᱚᱸᱰᱮ ᱧᱮᱞ ᱯᱮ, ᱮ ᱱᱚᱝᱠᱟᱱᱟᱜ ᱥᱟᱣᱩᱱᱰ ᱦᱤᱡᱩᱜᱼᱟ, ᱯᱨᱮᱡᱮᱱᱴ᱾ ᱳᱠᱮ, ᱯᱨᱤᱡᱮᱱᱴ, ᱥᱚᱨᱤ, ᱯᱨᱮᱡᱮᱱᱴ᱾ ᱟᱨ ᱢᱤᱫᱴᱟᱝ ᱫᱚ ᱦᱩᱭᱱᱟ ᱯᱨᱤᱡᱮᱱᱴ᱾ Okay, and last example, MINUTE, ᱜᱷᱚᱱᱴᱟ, ᱥᱮᱠᱮᱱᱰ, ᱟᱨ ᱢᱤᱫᱴᱟᱝ ᱛᱟᱦᱮᱱᱟ, ᱞᱟᱹᱭᱟᱵᱚᱱ, ᱦᱟᱯᱮ 1 ᱢᱤᱱᱤᱴ ᱨᱮᱜᱮᱧ ᱦᱤᱡᱩᱜ ᱠᱟᱱᱟ, ᱦᱮᱸᱥᱮ? ᱛᱚ ᱚᱱᱟ ᱫᱚ ᱦᱩᱭᱱᱟ MINUTE, spelling ᱚᱱᱠᱟ ᱛᱟᱦᱮᱱ ᱠᱟᱱᱟ᱾ ᱟᱨ ᱡᱟᱦᱟᱸ ᱢᱤᱱᱤᱴ ᱵᱚᱱ ᱞᱟᱹᱭᱟ ᱥᱮ, 1 ᱢᱤᱱᱤᱴ ᱛᱮᱧ ᱦᱤᱡᱩᱜ ᱠᱟᱱᱟ, ᱚᱱᱟ ᱫᱚ ᱪᱮᱫ ᱠᱟᱱᱟ? ᱚᱠᱛᱚ ᱨᱮᱱᱟᱜ ᱢᱤᱫᱴᱟᱝ ᱞᱮᱠᱷᱟ ᱠᱟᱱᱟ᱾ 60 ᱥᱮᱠᱮᱱᱰ ᱛᱮ ᱢᱤᱫᱴᱟᱝ ᱢᱤᱱᱤᱴ ᱛᱮᱭᱟᱨᱚᱜ ᱠᱟᱱᱟ, 1 ᱢᱤᱱᱤᱴ, ᱛᱟᱦᱚᱞᱮ ᱚᱱᱟ ᱫᱚ ᱦᱩᱭᱱᱟ ᱢᱤᱱᱤᱴ, ᱢᱤᱱᱤᱴ᱾ ᱟᱨ ᱢᱤᱫᱴᱟᱝ ᱫᱚ ᱦᱩᱭᱩᱜ ᱠᱟᱱᱟ ᱢᱟᱭᱱᱤᱭᱩᱴ, ᱢᱟᱭᱱᱤᱭᱩᱴ᱾ ᱳᱠᱮ, ᱮᱠᱫᱚᱢ ᱥᱟᱣᱩᱱᱰ ᱯᱩᱨᱟᱹᱯᱩᱨᱤ ᱯᱨᱚᱱᱟᱣᱱᱥᱤᱭᱮᱥᱚᱱ ᱟᱞᱟᱜᱽ ᱜᱮᱭᱟ, ᱢᱤᱱᱤᱝ ᱦᱚᱸ ᱰᱮᱯᱷᱤᱱᱮᱴᱞᱤ ᱛᱟᱦᱚᱞᱮ ᱚᱱᱠᱟ ᱜᱮ ᱵᱷᱤᱱᱟᱹᱜ ᱜᱮᱭᱟ᱾ ᱛᱟᱦᱚᱞᱮ ᱟᱨ ᱢᱤᱫᱴᱟᱝ ᱢᱟᱭᱱᱤᱭᱩᱴ ᱫᱚ ᱦᱩᱭᱱᱟ ᱟᱹᱰᱤ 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 ᱡᱟᱦᱟᱸᱭ ᱵᱷᱮᱨᱤ ᱥᱢᱚᱞ ᱯᱟᱨᱴᱤᱠᱚᱞᱥ, ᱡᱟᱦᱟᱸ ᱮᱠᱫᱚᱢ ᱵᱟᱠᱚ ᱧᱮᱞᱚᱜᱼᱟ, ᱮᱠᱫᱚᱢ ᱠᱟᱹᱴᱤᱡ ᱠᱟᱹᱴᱤᱡ ᱡᱤᱱᱤᱥ ᱠᱚ, ᱚᱱᱠᱟᱱᱟᱜ ᱡᱤᱱᱤᱥ ᱠᱚᱫᱚ ᱠᱚ ᱢᱮᱱᱟ ᱢᱟᱭᱱᱤᱭᱩᱴ᱾ ᱳᱠᱮ, ᱛᱟᱦᱚᱞᱮ ᱦᱩᱭᱱᱟ ᱢᱤᱱᱤᱴ, ᱢᱟᱭᱱᱤᱭᱩᱴ, ᱯᱨᱮᱡᱮᱱᱴ, ᱯᱨᱮᱡᱮᱱᱴ, ᱵᱟᱣ, ᱵᱳ, ᱚᱱᱠᱟᱱᱟᱜ ᱜᱮ ᱟᱨᱦᱚᱸ ᱢᱮᱱᱟᱜᱼᱟ, ᱚᱱᱟ ᱫᱚ ᱯᱚᱨᱮ ᱨᱮᱱᱟᱜ ᱵᱷᱤᱰᱤᱭᱳ ᱨᱮᱵᱚᱱ ᱧᱮᱞᱟ᱾